ᱟᱹᱰᱤ ᱜᱟᱱ ᱵᱚᱭᱦᱟ ᱯᱮ ᱠᱚᱢᱮᱱᱴ ᱮᱫ ᱛᱟᱦᱮᱱᱟ, ᱟᱞᱮᱠᱥ ᱫᱟ, ᱟᱞᱮ ᱥᱮᱫ ᱠᱷᱚᱱ ᱯᱷᱩᱞ ᱥᱟᱯᱳᱨᱴ, ᱟᱞᱮᱠᱥ ᱫᱟ ᱯᱷᱩᱞ ᱥᱟᱯᱳᱨᱴ ᱟᱞᱮ ᱥᱮᱫ ᱠᱷᱚᱱ᱾ ᱟᱢ ᱥᱚᱢᱟᱡᱽ ᱵᱟᱨᱮᱛᱮ ᱵᱷᱤᱰᱤᱭᱳ ᱵᱮᱱᱟᱣ ᱛᱟᱵᱚᱱ ᱢᱮ, ᱟᱵᱚᱣᱟᱜ ᱥᱚᱢᱟᱡᱽ ᱪᱮᱫ ᱞᱮᱠᱟᱛᱮ ᱰᱮᱵᱷᱞᱚᱯᱚᱜ, ᱱᱚᱣᱟ ᱵᱟᱨᱮᱛᱮ ᱵᱷᱤᱰᱤᱭᱳ ᱵᱮᱱᱟᱣ ᱛᱟᱵᱚᱱ ᱢᱮ, ᱟᱞᱮ ᱯᱷᱩᱞ ᱥᱟᱯᱳᱨᱴ ᱢᱮᱱᱟᱜ ᱞᱮᱭᱟ᱾ ᱢᱟ ᱱᱤᱛᱚᱜ ᱥᱟᱯᱳᱨᱴ ᱨᱮᱭᱟᱜ ᱫᱤᱱ ᱛᱤᱭᱟᱹᱜ ᱮᱱᱟ, ᱦᱤᱡᱩᱜ ᱠᱟᱱ 8 ᱰᱤᱥᱮᱢᱵᱚᱨ ᱫᱤᱱ ᱥᱳᱢᱵᱟᱨ ᱦᱤᱞᱳᱜ ᱫᱩᱢᱠᱟ ᱨᱮ ᱦᱮᱡ ᱠᱟᱛᱮ ᱟᱵᱚ ᱥᱩᱨᱮᱥ ᱫᱟ ᱵᱚᱱ ᱥᱟᱯᱳᱨᱴ ᱮᱢᱟ᱾ ᱦᱤᱡᱩᱜ ᱠᱟᱱᱟᱭ ᱩᱱᱤ ᱥᱩᱨᱮᱥ ᱢᱩᱨᱢᱩ, ᱡᱟᱦᱟᱸᱭ ᱫᱚ ᱡᱟᱢᱛᱟᱲᱟ ᱰᱤᱥᱴᱨᱤᱠᱴ ᱨᱮ ᱡᱟᱛᱨᱟ ᱯᱟᱛᱟ ᱢᱮᱞᱟ ᱴᱷᱮᱞᱟ ᱛᱤᱱᱟᱹᱜ ᱱᱟᱭᱤᱴ ᱯᱨᱳᱜᱨᱟᱢ ᱠᱚ ᱦᱩᱭᱩᱜ ᱠᱟᱱ ᱛᱟᱦᱮᱸ, ᱱᱚᱣᱟ ᱠᱚ ᱵᱚᱱᱫ ᱦᱚᱪᱚ ᱵᱤᱥᱚᱭ ᱨᱮ ᱡᱟᱢᱛᱟᱲᱟ ᱰᱤᱥᱴᱨᱤᱠᱴ ᱨᱮᱱ ᱰᱤᱥᱤ ᱟᱨ ᱚᱱᱩᱢᱚᱱᱰᱚᱞ ᱯᱚᱫᱟᱫᱷᱤᱠᱟᱨᱤ ᱮᱥᱰᱤᱳ ᱴᱷᱮᱱ ᱞᱮᱴᱟᱨ ᱚᱞ ᱠᱟᱛᱮ ᱮᱢ ᱞᱮ᱾ ᱱᱤᱛᱚᱜ ᱦᱤᱡᱩᱜ ᱠᱟᱱ ᱛᱟᱵᱚᱱᱟ ᱟᱵᱚᱨᱮᱱ ᱥᱩᱨᱮᱥ ᱢᱩᱨᱢᱩ ᱥᱟᱱᱛᱟᱞ ᱯᱟᱨᱜᱟᱱᱟ ᱯᱨᱚᱢᱚᱱᱰᱚᱞ ᱫᱩᱢᱠᱟ ᱠᱚᱢᱤᱥᱚᱱᱟᱨ ᱚᱯᱷᱤᱥ ᱨᱮ ᱞᱮᱴᱟᱨ ᱮᱢ ᱞᱟᱹᱜᱤᱫ᱾ ᱟᱵᱚ ᱥᱟᱱᱛᱟᱞ ᱯᱟᱨᱜᱟᱱᱟ ᱨᱮᱭᱟᱜ ᱪᱷᱚᱴᱤ ᱡᱮᱞᱟ ᱨᱮ ᱡᱟᱦᱟᱸ ᱛᱤᱱᱟᱹᱜ ᱜᱮ ᱯᱷᱩᱴᱵᱚᱞ ᱠᱷᱮᱞᱟ, ᱱᱟᱭᱤᱴ ᱯᱨᱳᱜᱨᱟᱢ, ᱡᱟᱛᱨᱟ ᱯᱟᱛᱟ ᱱᱤᱭᱟᱹ ᱠᱚ ᱦᱩᱭᱩᱜ ᱠᱟᱱᱟ, ᱱᱚᱣᱟ ᱠᱚ ᱵᱚᱱᱫ ᱦᱚᱪᱚ ᱵᱤᱥᱚᱭ ᱨᱮ ᱠᱚᱢᱤᱥᱚᱱᱟᱨ ᱚᱯᱷᱤᱥ ᱨᱮ ᱞᱮᱴᱟᱨ ᱮᱢ ᱞᱟᱹᱜᱤᱫ᱾ ᱢᱟ ᱡᱚᱛᱚ ᱠᱚᱛᱮ ᱵᱚᱱ ᱜᱚᱲᱚᱣᱟᱭ᱾ ᱫᱤᱱ ᱛᱟᱹᱨᱤᱠᱷ ᱫᱚ ᱦᱩᱭᱩᱜ ᱠᱟᱱᱟ ᱦᱤᱡᱩᱜ ᱠᱟᱱ 8 ᱰᱤᱥᱮᱢᱵᱚᱨ ᱫᱤᱱ ᱥᱳᱢᱵᱟᱨ ᱦᱤᱞᱳᱜ ᱥᱮᱛᱟᱜ ᱵᱮᱞᱟ 11 ᱵᱟᱡᱮ ᱥᱮᱫ᱾ ᱟᱨ ᱤᱧ ᱥᱟᱱᱟᱢ ᱠᱨᱤᱭᱮᱴᱟᱨ ᱵᱚᱭᱦᱟ ᱴᱷᱮᱱ ᱤᱧᱟᱹᱜ ᱱᱤᱭᱟᱹ ᱱᱮᱦᱚᱨ ᱤᱧ ᱫᱚᱦᱚᱭᱮᱫᱟ, ᱦᱤᱡᱩᱜ ᱠᱟᱱ 8 ᱰᱤᱥᱮᱢᱵᱚᱨ ᱦᱤᱞᱳᱜ ᱥᱩᱨᱮᱥ ᱫᱟ ᱠᱚᱢᱤᱥᱚᱱᱟᱨ ᱚᱯᱷᱤᱥ ᱨᱮ ᱦᱮᱡ ᱠᱟᱛᱮ ᱥᱟᱱᱟᱢ ᱦᱚᱲ ᱛᱮᱵᱚᱱ ᱜᱚᱲᱚᱣᱟᱭ ᱢᱟ᱾ ᱟᱨ ᱠᱷᱟᱹᱞᱤ ᱠᱨᱤᱭᱮᱴᱟᱨ ᱵᱚᱭᱦᱟ ᱫᱚ ᱵᱟᱝ, ᱡᱟᱦᱟᱸ ᱛᱤᱱᱟᱹᱜ ᱜᱮ ᱟᱵᱚ ᱥᱟᱱᱛᱟᱞ ᱥᱚᱢᱟᱡᱽ ᱨᱮ ᱱᱚᱣᱟ ᱵᱷᱨᱥᱴᱟᱪᱟᱨ ᱦᱩᱭᱩᱜ ᱠᱟᱱᱟ ᱟᱵᱚ ᱥᱟᱱᱛᱟᱞ ᱥᱚᱢᱟᱡᱽ ᱨᱮ, ᱱᱤᱭᱟᱹ ᱠᱚ ᱵᱚᱱᱫ ᱦᱚᱪᱚ ᱵᱤᱥᱚᱭ ᱨᱮ ᱤᱪᱪᱷᱩᱠ ᱦᱮᱱᱟᱜ ᱯᱮ, ᱛᱚ ᱥᱟᱱᱟᱢ ᱟᱯᱮ ᱠᱚᱢᱤᱥᱚᱱᱟᱨ ᱚᱯᱷᱤᱥ ᱫᱩᱢᱠᱟ ᱨᱮ ᱦᱤᱡᱩᱜ ᱛᱟᱵᱚᱱ ᱯᱮ ᱟᱨ ᱥᱩᱨᱮᱥ ᱫᱟ ᱵᱚᱱ ᱜᱚᱲᱚᱣᱟᱭᱟ᱾